ᱦᱟᱲᱟᱢᱵᱟ, ᱵᱩᱰᱤ ᱜᱚ, ᱟᱢ ᱫᱟᱫᱟ, ᱟᱢ ᱦᱤᱞᱤ, ᱟᱢ ᱵᱟᱵᱟ ᱠᱚ ᱡᱩᱫᱤ ᱠᱚ ᱪᱟᱞᱟᱣ ᱟᱠᱟᱱ ᱠᱷᱟᱡ ᱯᱟᱛᱟᱞ ᱨᱮ, ᱩᱱᱠᱩ ᱦᱚᱸ ᱛᱮᱦᱮᱧ ᱚᱸᱰᱮ ᱠᱷᱚᱡ ᱠᱚ ᱱᱮᱦᱚᱨ ᱫᱟ, ᱤᱧ ᱡᱩᱫᱤ ᱵᱟᱹᱧ ᱵᱟᱧᱪᱟᱣ ᱫᱟᱲᱮᱭᱟᱜ ᱠᱷᱟᱡ, ᱢᱟ ᱵᱟᱝ ᱦᱩᱭ ᱫᱟᱲᱮᱭᱟᱜ ᱠᱷᱟᱡ ᱫᱚ, ᱩᱯᱟᱹᱭ ᱡᱩᱫᱤ ᱵᱟᱹᱱᱩᱜ ᱠᱷᱟᱡ, ᱰᱟᱦᱟᱨ ᱡᱩᱫᱤ ᱵᱟᱹᱱᱩᱜ ᱠᱷᱟᱡ, ᱥᱩᱞᱩᱠ ᱵᱟᱧᱪᱟᱣ ᱡᱩᱫᱤ ᱵᱟᱹᱧ ᱧᱟᱢ ᱠᱷᱟᱡ, ᱢᱟ ᱵᱟᱹᱧ ᱧᱟᱢ ᱫᱟᱲᱮᱭᱟᱜ, ᱤᱧ ᱨᱮᱱ ᱦᱚᱯᱚᱱ ᱟᱨ ᱦᱚᱯᱚᱱ ᱮᱨᱟ, ᱤᱧ ᱨᱮᱱ ᱜᱤᱫᱽᱨᱟᱹ, ᱜᱚᱲᱚᱢ ᱜᱤᱫᱽᱨᱟᱹ ᱠᱚᱫᱚ ᱡᱮᱢᱚᱱ ᱱᱚᱣᱟ ᱚᱠᱟᱴᱟᱜ ᱰᱟᱦᱟᱨ ᱛᱮᱧ ᱦᱮᱡ ᱠᱟᱱᱟ, ᱩᱱᱠᱩ ᱫᱚ ᱡᱮᱢᱚᱱ ᱟᱞᱚ ᱠᱚ ᱦᱤᱡᱩᱜ᱾ यहाँ हम जो बातचीत देख पा रहे हैं, वो हम नरक का या अधोलोक का बातचीत देख पा रहे हैं। यहाँ पे हम ये समझ सकते हैं कि हमारे जो पूर्वज जो है, जो पहले मृत्यु हो चुका है उनका, वो लोग भी इस प्रकार का प्रार्थना कर रहे हैं, ताकि जितने बचे हुए हमारे खानदान के लोग हैं, जो यही रास्ते पे, जिस रास्ते में मैं आया हूँ, उस रास्ते में ताकि ना आए। ᱦᱟᱞᱮᱞᱩᱭᱟ᱾ हालेलुया। ᱟᱵᱚ ᱞᱟᱹᱜᱤᱫ ᱩᱱᱠᱩ ᱠᱚ ᱨᱟᱜ ᱫᱟᱠᱚ᱾ हमारे लिए वो लोग रो रहे हैं। ᱟᱠᱚ ᱞᱟᱹᱜᱤᱫ ᱢᱟ ᱟᱥ ᱢᱩᱪᱟᱹᱫ ᱮᱱ, ᱵᱟᱝ ᱦᱩᱭ ᱫᱟᱲᱮᱭᱟᱜᱼᱟ᱾ क्योंकि वो लोग के लिए अभी कुछ रहा नहीं। ᱢᱮᱱ ᱫᱟᱠᱚ, ᱤᱧ ᱞᱟᱹᱜᱤᱫ ᱫᱚ ᱰᱟᱦᱟᱨ ᱢᱟ ᱵᱚᱱᱫᱚ ᱜᱮ᱾ क्योंकि मेरे लिए रास्ता तो बंद हो चुका है। ᱢᱮᱱᱠᱷᱟᱱ ᱤᱧ ᱨᱮᱱ ᱵᱚᱝᱥᱚ ᱡᱮᱢᱚᱱ ᱟᱞᱚ ᱠᱚ ᱦᱤᱡᱩᱜ᱾ ताकि मेरे वंश के लोग ᱚᱠᱟᱴᱟᱜ, ᱚᱠᱟ ᱞᱮᱠᱟ ᱡᱤᱭᱚᱱᱤᱧ ᱵᱤᱛᱟᱹᱣ ᱠᱟᱜ, ᱩᱱᱠᱩ ᱦᱚᱸ ᱚᱱᱟ ᱨᱮᱜᱮ ᱢᱮᱱᱟᱜ ᱠᱚᱣᱟ, ᱩᱱᱠᱩ ᱡᱮᱢᱚᱱ ᱡᱤᱭᱚᱱ ᱠᱚ ᱡᱩᱛ ᱛᱟᱠᱚ᱾ जिस प्रकार का जीवन मैंने व्यतीत किया, वैसा ही वो व्यतीत कर रहे हैं, ताकि वो उस रास्ते में ना आए, इसलिए उनको समझाना है। ᱫᱩᱞᱟᱹᱲᱤᱭᱟᱹ, ᱱᱚᱨᱚᱠ ᱠᱷᱚᱱ ᱦᱚᱸ ᱟᱣᱟᱡᱽ ᱦᱤᱡᱩᱜ ᱠᱟᱱᱟ᱾ प्यारो, नर्क से भी आवाज आ रहा है। ᱡᱤᱥᱩ ᱢᱟᱹᱥᱤ ᱱᱚᱣᱟ ᱜᱮ ᱜᱟᱞᱢᱟᱨᱟᱣ ᱠᱟᱱᱟ ᱱᱚᱰᱮ᱾ यीशु मसीह यही बातचीत कर रहे हैं। ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱭᱢᱟ ᱦᱚᱲ ᱠᱚ ᱢᱮᱱᱟ, ᱤᱧ ᱡᱟᱶᱟᱭ ᱚᱱᱟᱴᱟᱜ ᱦᱚᱨ ᱛᱮ ᱪᱟᱞᱟᱣ ᱠᱟᱱᱟ, ᱤᱧ ᱦᱚᱸ ᱚᱱᱟᱴᱟᱜ ᱦᱚᱨ ᱛᱮᱜᱤᱧ ᱪᱟᱞᱟᱜᱼᱟ᱾ बहुत लोग ऐसे बोलते हैं कि मेरे पति भी उस रास्ते में चले गए, मैं भी उसी रास्ते पे चलूंगा। ᱤᱧ ᱵᱟᱵᱟ ᱚᱱᱟᱴᱟᱜ ᱛᱮᱜᱮ ᱪᱟᱞᱟᱣ ᱠᱟᱱᱟ, ᱤᱧ ᱦᱚᱸ ᱚᱱᱟ ᱛᱮᱜᱤᱧ ᱪᱟᱞᱟᱜᱼᱟ᱾ मेरे पिता उस रास्ते में गए, मैं भी उस रास्ते में जाऊंगा। ᱤᱧ ᱨᱮᱱ ᱦᱚᱯᱚᱱ ᱛᱤᱧ ᱚᱱᱛᱮ, ᱚᱱᱟ ᱛᱮᱜᱮ ᱪᱟᱞᱟᱣ ᱠᱟᱱᱟ, ᱤᱧ ᱦᱚᱸ ᱚᱱᱛᱮ ᱜᱤᱧ ᱪᱟᱞᱟᱜᱼᱟ᱾ मेरा बच्चा उस रास्ते में गया, मैं भी उस रास्ते में। ᱟᱢ ᱨᱮᱱ ᱦᱚᱯᱚᱱ ᱦᱚᱸ, ᱟᱢ ᱨᱮᱱ ᱡᱟᱶᱟᱭ ᱦᱚᱸ, ᱟᱢ ᱵᱟᱵᱟ ᱦᱚᱸᱭ ᱢᱮᱱᱫᱟ, "ᱵᱮᱴᱟ, ᱟᱞᱚᱢ ᱦᱤᱡᱩᱜᱼᱟ ᱱᱚᱣᱟᱴᱟᱜ ᱦᱚᱨ ᱛᱮᱫᱚ᱾" आपका बेटा या आपका पिता या आपका पति भी ये बोल रहे हैं कि उस रास्ते में ना आओ बच्चे। ᱩᱱᱤ ᱢᱮᱛᱟᱭ ᱠᱟᱱᱟ, ᱟᱵᱨᱟᱦᱟᱢᱮ ᱨᱚᱲ ᱨᱩᱣᱟᱹᱲ ᱠᱮᱫᱟ, ᱢᱮᱛᱟᱭ ᱠᱟᱱᱟ, ᱩᱱᱠᱩ ᱴᱷᱮᱱ ᱢᱚᱥᱮᱭᱟᱜ ᱯᱩᱛᱷᱤ ᱟᱨ ᱢᱚᱥᱮᱭᱟᱜ ᱠᱟᱛᱷᱟ, ᱢᱚᱥᱮᱭᱟᱜ ᱯᱩᱛᱷᱤ, ᱢᱚᱥᱮ ᱟᱨ ᱱᱟᱵᱤ ᱠᱚᱣᱟᱜ ᱯᱩᱛᱷᱤ ᱠᱚ ᱢᱮᱱᱟᱜᱼᱟ, ᱚᱱᱟ ᱨᱮᱭᱟᱜ ᱵᱟᱲᱮ ᱠᱚ ᱟᱸᱡᱚᱢ ᱟᱨ ᱢᱚᱱ ᱠᱚ ᱟᱹᱪᱩᱨ᱾ जब धनी व्यक्ति ने ऐसा बोला उनको कि किसी को भेज दो बोल के, तो अब्राहम ने उनको बोला कि मूसा और नबियों का किताब है उनके पास। 29 ᱠᱚᱨᱮ᱾ ᱢᱮᱱᱠᱷᱟᱱ ᱟᱵᱨᱟᱦᱟᱢᱮ ᱢᱮᱱ ᱠᱮᱫᱟ, ᱢᱳᱥᱮ ᱟᱨ ᱱᱟᱵᱤ ᱠᱚ ᱢᱮᱱᱟᱜ ᱠᱚᱛᱟ ᱠᱚᱣᱟ᱾ ᱢᱳᱥᱮ ᱟᱨ ᱱᱟᱵᱤ ᱠᱚ ᱢᱮᱱᱟᱜ ᱠᱚ ᱛᱟᱠᱚᱣᱟ᱾ ᱭᱮᱥ, ᱦᱟᱞᱮᱞᱩᱭᱟ᱾ ᱦᱟᱞᱮᱞᱩᱭᱟ᱾ ᱩᱱᱠᱩᱣᱟᱜ ᱵᱟᱲᱮ ᱠᱚ ᱟᱸᱡᱚᱢ ᱢᱟ᱾ ᱩᱱᱠᱩᱣᱟᱜ ᱵᱟᱲᱮ ᱠᱚ ᱟᱸᱡᱚᱢ ᱢᱟ᱾ ᱟᱨ ᱢᱤᱫ ᱫᱚᱢ ᱚᱱᱟ ᱯᱩᱥᱴᱟᱹᱣ ᱛᱮ ᱚᱱᱠᱟ ᱜᱮ ᱚᱞ ᱠᱟᱱᱟ᱾ ᱯᱟᱲᱦᱟᱣ ᱢᱮ ᱟᱨ ᱢᱤᱫ ᱫᱚᱢ᱾ ᱢᱮᱱᱠᱷᱟᱱ ᱟᱵᱨᱟᱦᱟᱢᱮ ᱢᱮᱱ ᱠᱮᱫᱟ, ᱢᱳᱥᱮ ᱟᱨ ᱱᱟᱵᱤ ᱠᱚ ᱢᱮᱱᱟᱜ ᱠᱚᱛᱟ ᱠᱚᱣᱟ, ᱩᱱᱠᱩᱣᱟᱜ ᱵᱟᱲᱮ ᱠᱚ ᱟᱸᱡᱚᱢ ᱢᱟ᱾ ᱦᱮᱸ, ᱦᱤᱱᱫᱤ ᱛᱮ ᱱᱚᱝᱠᱟᱭ ᱫᱟ, अब्राहम ने उससे कहा, उनके पास तो मूसा और भविष्यवक्ताओं की पुस्तकें हैं। ᱯᱩᱥᱛᱚᱠ ᱫᱚ ᱵᱟᱹᱱᱩᱜᱼᱟ᱾ ᱦᱮᱸ? ᱯᱩᱥᱛᱚᱠ ᱫᱚ ᱵᱟᱹᱱᱩᱜᱼᱟ᱾ ᱱᱚᱰᱮ ᱫᱚ ᱢᱮᱱᱟᱜᱼᱟ, ᱢᱳᱥᱮ ᱟᱨ ᱱᱟᱵᱤ ᱠᱚ ᱢᱮᱱᱟᱜ ᱠᱚᱣᱟ᱾ ᱟᱪᱪᱷᱟ, ᱡᱟᱭᱦᱳᱠ, ᱚᱱᱟᱜᱮ ᱛᱷᱚᱲᱟ ᱠᱚᱱᱯᱷᱤᱭᱩᱡᱽ᱾ ᱡᱟᱭᱦᱳᱠ, ᱟᱪᱪᱷᱟ, ᱵᱟᱱᱟᱨ ᱛᱟᱞᱟ ᱨᱮᱭᱟᱜ ᱜᱤᱧ ᱨᱚᱲ ᱜᱚᱫ ᱠᱟᱜ ᱠᱟᱱᱟ, ᱵᱟᱱᱟᱨ ᱜᱤᱧ ᱡᱚᱴᱮᱫ ᱫᱟ, ᱵᱟᱱᱟᱨ ᱠᱟᱛᱷᱟ ᱠᱟᱱ ᱜᱮᱭᱟ᱾ ᱢᱮᱱᱫᱟᱭ, ᱩᱱᱠᱩ ᱛᱟᱞᱟᱨᱮ ᱢᱳᱥᱮ ᱟᱨ ᱱᱟᱵᱤ ᱠᱚ ᱢᱮᱱᱟᱜ ᱠᱚᱣᱟ, ᱴᱷᱤᱠ, ᱚᱱᱟ ᱢᱤᱫᱴᱮᱡ᱾ ᱟᱨᱦᱚᱸ ᱢᱮᱱᱫᱟ, ᱩᱱᱠᱩ ᱴᱷᱮᱱ ᱢᱳᱥᱮ ᱟᱨ ᱱᱟᱵᱤ ᱠᱚᱣᱟᱜ ᱯᱩᱛᱷᱤ ᱠᱚ ᱢᱮᱱᱟᱜᱼᱟ᱾ ᱢᱳᱥᱮ ᱟᱨ ᱱᱟᱵᱤ ᱠᱚᱣᱟᱜ ᱯᱩᱛᱷᱤ ᱫᱚ ᱱᱚᱣᱟ ᱠᱟᱱᱟ᱾ ᱦᱟᱞᱮᱞᱩᱭᱟ᱾ ᱦᱟᱞᱮᱞᱩᱭᱟ᱾ ᱚᱱᱟᱨᱮ ᱵᱟᱲᱮ ᱠᱚ ᱯᱟᱹᱛᱭᱟᱹᱜ ᱢᱟ᱾ मूसा और नबियों का, भविष्यवक्ताओं का किताब है उनके पास। उसका किताब क्या है? बाइबल है। ᱟᱨ ᱢᱳᱥᱮ ᱟᱨ ᱱᱟᱵᱤ ᱠᱚᱦᱚᱸ ᱱᱚᱝᱠᱟᱧ ᱢᱮᱱ ᱠᱮᱭᱟ, ᱚᱠᱚᱭ ᱫᱚ ᱤᱥᱚᱨᱟᱜ ᱠᱟᱛᱷᱟ ᱠᱚ ᱜᱟᱞᱢᱟᱨᱟᱣᱮᱫ ᱠᱟᱱ, ᱚᱱᱟ ᱨᱮ ᱡᱮᱢᱚᱱ ᱚᱱᱟ ᱨᱮ ᱵᱟᱲᱮ ᱠᱚ ᱯᱟᱹᱛᱭᱟᱹᱜ ᱢᱟ᱾ मूसा और नबी कौन है? जो परमेश्वर के भविष्यवक्ता है या परमेश्वर के वचन को प्रचार करते हैं। ᱦᱮᱸ, ᱢᱮᱱᱫᱟᱭ, ᱚᱱᱟ ᱨᱮ ᱵᱟᱲᱮ ᱠᱚ ᱯᱟᱹᱛᱭᱟᱹᱜ ᱢᱟ᱾ ᱚᱱᱟ ᱨᱮ ᱡᱩᱫᱤ ᱵᱟᱠᱚ ᱯᱟᱹᱛᱭᱟᱹᱣ ᱞᱮᱱᱠᱷᱟᱱ, ᱡᱟᱦᱟᱸᱭ ᱦᱚᱲ ᱜᱚᱡ ᱠᱷᱚᱱ ᱡᱤᱣᱮᱫ ᱵᱮᱨᱮᱫ ᱠᱟᱛᱮ ᱮ ᱞᱟᱹᱭᱟᱭ ᱨᱮᱦᱚᱸ ᱵᱟᱭ ᱯᱟᱹᱛᱭᱟᱹᱜᱼᱟ᱾ अगर उनके बातों पर या बाइबल के वचन पर अगर वो लोग विश्वास नहीं करते हैं, तो कोई भी व्यक्ति अगर मर कर भी जिंदा होकर उनके पास जाए, तो वो लोग विश्वास नहीं करेंगे उस पर। ᱦᱟᱞᱮᱞᱩᱭᱟ᱾ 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 ᱥᱚ ᱫᱩᱞᱟᱹᱲᱤᱭᱟᱹ, ᱟᱵᱚ ᱴᱷᱮᱱ ᱤᱥᱚᱨᱟᱜ ᱠᱟᱛᱷᱟ ᱢᱮᱱᱟᱜᱼᱟ᱾ प्यारो, हमारे पास परमेश्वर का वचन है। ᱤᱥᱚᱨᱟᱜ ᱠᱟᱛᱷᱟ ᱟᱵᱚ ᱵᱚᱱ ᱟᱸᱡᱚᱢ ᱫᱟ᱾ परमेश्वर का वचन हम सुनते हैं। ᱱᱚᱣᱟ ᱥᱮᱫ ᱛᱮᱜᱮ ᱢᱚᱱ ᱵᱚᱱ ᱟᱹᱪᱩᱨ ᱢᱟ᱾ हाँ, इससे ही हम अपने मन को ᱱᱚᱣᱟ ᱥᱮᱫ ᱛᱮᱜᱮ ᱦᱚᱨ ᱵᱚᱱ ᱥᱚᱡᱷᱮᱭ ᱢᱟ᱾ हाँ, उसी से ही अपने मार्ग को सीधा करें। ᱡᱤᱭᱚᱱ ᱵᱚᱱ ᱡᱩᱛ ᱢᱟ᱾ ताकि हम अपने जीवन को ठीक करें। ᱱᱚᱣᱟ ᱥᱮ ᱟᱭᱢᱟ ᱦᱚᱲ ᱠᱚ ᱢᱮᱱᱟ, "ᱚᱠᱚᱭ ᱵᱟᱝ ᱱᱚᱨᱚᱠ ᱮ ᱧᱮᱞ ᱟᱠᱟᱫ?" बहुत लोग बोलते हैं, "किसने नरक को देखा है?" ᱚᱠᱚᱭ ᱵᱟᱝ ᱥᱣᱚᱨᱜ ᱮ ᱧᱮᱞ ᱟᱠᱟᱫ? किसने स्वर्ग को देखा है? ᱟᱨ ᱚᱸᱰᱮ ᱠᱷᱚᱱ ᱪᱟᱞᱟᱣ ᱦᱮᱡ ᱠᱟᱱ ᱦᱚᱲ ᱠᱚ ᱞᱟᱹᱭ ᱨᱮᱦᱚᱸ ᱮᱱᱦᱚᱸ ᱵᱟᱭ ᱯᱟᱹᱛᱭᱟᱹᱣ, ᱫᱷᱟᱹᱨ ᱱᱩᱭ ᱮᱲᱮ ᱠᱟᱱᱟᱭ᱾ अगर वहाँ कोई अगर जाके आया हुआ व्यक्ति को भी सुनते हैं, फिर भी वो बोलते हैं कि वो तो झूठ बोल रहे हैं। ᱫᱩᱞᱟᱹᱲᱤᱭᱟᱹ, ᱚᱱᱟ ᱛᱮᱜᱮ ᱢᱮᱛᱟᱭ ᱠᱟᱱᱟ, ᱩᱱᱠᱩ ᱴᱷᱮᱱ ᱱᱟᱵᱤ ᱠᱚᱣᱟᱜ ᱯᱩᱛᱷᱤ ᱢᱮᱱᱟᱜᱼᱟ, ᱟᱨ ᱢᱚᱥᱮᱭᱟᱜ ᱯᱩᱛᱷᱤ ᱢᱮᱱᱟᱜᱼᱟ, ᱥᱮ ᱱᱟᱵᱤ ᱠᱚ ᱢᱮᱱᱟᱜ ᱠᱚᱣᱟ, ᱩᱱᱠᱩᱣᱟᱜ ᱵᱟᱲᱮ ᱠᱚ ᱟᱸᱡᱚᱢ ᱟᱨ ᱠᱚ ᱯᱟᱹᱛᱭᱟᱹᱣ᱾ इसलिए अब्राहम उनको बोलते हैं कि उनके पास मूसा है और भविष्यवक्ता है और मूसा और भविष्यवक्ताओं का किताब भी है, उनको ही वो सुने। ᱟᱨ ᱚᱱᱟ ᱤᱭᱟᱹ ᱛᱮᱜᱮ ᱟᱵᱚ ᱱᱚᱣᱟ ᱯᱟᱲᱦᱟᱣ ᱨᱮᱭᱟᱜ ᱫᱚ ᱡᱟᱹᱨᱩᱲ ᱢᱮᱱᱟᱜ ᱛᱟᱵᱚᱱᱟ᱾ इसलिए हमें परमेश्वर का वचन पढ़ने का बहुत ही ᱟᱨ ᱡᱟᱹᱨᱩᱨᱤ ᱱᱚᱣᱟ ᱜᱟᱱᱰᱚᱱ ᱨᱮᱭᱟᱜ ᱡᱟᱹᱨᱩᱲ ᱫᱚ ᱢᱮᱱᱟᱜ ᱛᱟᱵᱚᱱᱟ᱾ इसलिए इनको मनन करने का बहुत ही ज़रूरी है। ᱟᱨ ᱱᱚᱣᱟ ᱥᱮᱫ ᱛᱮᱜᱮ ᱟᱢ ᱫᱚ ᱦᱚᱨ ᱫᱚᱭ ᱩᱫᱩᱜ ᱟᱢᱟ᱾ इससे ही हमें अपना मार्ग को ᱱᱚᱣᱟ ᱥᱮᱫ ᱛᱮᱜᱮ ᱟᱢᱟᱜ ᱡᱤᱭᱚᱱ ᱫᱚ ᱵᱚᱫᱚᱞᱚᱜᱼᱟ᱾ इससे ही हमारा जीवन बदल जाएगा। ᱱᱚᱣᱟ ᱥᱮᱫ ᱛᱮᱜᱮ ᱟᱢ ᱫᱚᱢ ᱰᱟᱱᱴᱟᱣᱟ᱾ इससे ही हम अपने आप को संभाल पाएंगे। ᱱᱚᱣᱟ ᱥᱮᱫ ᱛᱮᱜᱮ ᱟᱢ ᱫᱚᱢ ᱵᱟᱧᱪᱟᱣᱟ᱾ इससे ही हम अपने आप को बचा पाएंगे। ᱦᱟᱞᱮᱞᱩᱭᱟ᱾ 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 ᱫᱚ ᱛᱷᱚᱲᱟ ᱜᱟᱱ ᱥᱚᱢᱚᱭ ᱟᱵᱚ ᱵᱚᱱ ᱧᱟᱢ ᱠᱟᱜ, ᱫᱩᱞᱟᱹᱲᱤᱭᱟᱹ᱾ बहुत ही कम समय प्यारा हमको मिला है। ᱟᱨ ᱱᱚᱣᱟ ᱥᱚᱢᱚᱭ ᱱᱮᱰᱮ ᱛᱷᱚᱲᱟ ᱫᱤᱱ ᱜᱮ ᱟᱵᱚ ᱵᱚᱱ ᱛᱟᱦᱮᱱᱟ᱾ यहाँ पे हम कुछ दिन ही रहेंगे। ᱱᱚᱰᱮ ᱫᱚ ᱟᱨ ᱡᱟᱡᱩᱜ ᱫᱚ ᱵᱟᱵᱚᱱ ᱛᱟᱦᱮᱱᱟ᱾ यहाँ हम हमेशा रहने के लिए नहीं हैं। ᱡᱟᱡᱩᱜ ᱛᱮ ᱥᱮᱴᱮᱨᱚᱜ ᱞᱟᱹᱜᱤᱫ, ᱡᱟᱡᱩᱜ ᱡᱤᱭᱚᱱ ᱟᱨ ᱥᱩᱞᱩᱠ ᱧᱟᱢ ᱞᱟᱹᱜᱤᱫ ᱫᱚ ᱟᱢ ᱴᱷᱮᱱ ᱢᱮᱱᱟᱜ ᱵᱟᱭᱵᱮᱞ ᱨᱮᱭᱟᱜ ᱠᱟᱛᱷᱟ ᱥᱮᱫ ᱛᱮᱜᱮ᱾ अनंत जीवन जो है हम प्रवेश कर सकेंगे केवल हम परमेश्वर के वचन के द्वारा। ᱟᱭᱢᱟ ᱦᱚᱲ ᱮᱠᱮᱱ ᱢᱚᱪᱟ ᱢᱚᱪᱟ ᱠᱟᱛᱷᱟ ᱛᱮᱭᱟᱜ ᱛᱮᱜᱮ ᱦᱚᱲ ᱠᱚ ᱫᱷᱚᱨᱚᱢ ᱠᱚ ᱠᱟᱹᱢᱤᱭᱟ᱾ बहुत लोग केवल मुंह के बातों से ही धर्म का काम को करते हैं। ᱤᱧᱤᱧ ᱟᱸᱡᱚᱢ ᱠᱮᱫᱟ, ᱤᱧᱤᱧ ᱧᱮᱞ ᱠᱮᱫᱟ, ᱢᱤᱫᱴᱮᱡ ᱦᱚᱲ ᱟᱹᱰᱤ ᱢᱩᱥᱠᱤᱞ, ᱟᱹᱰᱤ ᱥᱟᱥᱮᱛ ᱨᱮ ᱢᱮᱱᱟᱭᱟ᱾ मैंने ऐसा देखा, कोई एक व्यक्ति बहुत ही मुश्किल दशा में है। ᱟᱹᱰᱤ ᱥᱟᱥᱮᱛ ᱨᱮ᱾ बहुत ही मुश्किल दशा में। ᱢᱤᱫᱴᱮᱡ ᱯᱤᱞᱪᱩ ᱴᱮᱸᱜᱚᱡ ᱠᱚ ᱮᱢ ᱠᱟᱣᱫᱮᱭᱟ, ᱢᱮᱛᱟᱭ ᱠᱟᱱᱟ ᱠᱚ, "ᱱᱚᱣᱟ ᱵᱚᱦᱚᱜ ᱠᱟᱜ ᱢᱮ᱾" उनको एक कुछ लकड़ी जैसा दिया गया और बोला है ᱯᱤᱞᱪᱩ ᱴᱮᱸᱜᱚᱡ, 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 ᱤᱭᱟᱹ ᱠᱩᱞᱦᱟᱲ᱾ कुल्हाड़ी, कुल्हाड़ी, सॉरी। उनको एक छोटा सा कुल्हाड़ी दिया गया और बोला गया कि इनको आप तकिया बनाइए। ᱟᱢᱟᱜ ᱟᱸᱥᱩ ᱪᱟᱵᱟᱜ ᱛᱟᱢᱟ᱾ आपका दर्द खत्म हो जाएगा। ᱱᱚᱰᱮ ᱢᱮᱱᱟᱜᱼᱟ᱾ यहाँ पे लिखा है। ᱚᱱᱟ ᱨᱮᱫᱚ ᱟᱹᱰᱤ ᱯᱟᱹᱛᱭᱟᱹᱣ, ᱫᱮᱱ, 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 ᱫᱚᱦᱚ, ᱫᱮᱱ, ᱵᱚᱦᱚᱜ ᱠᱟᱹᱧ, ᱵᱚᱦᱚᱜ ᱠᱟᱹᱧ᱾ और उस पर उनका बहुत ही विश्वास हो, छटपट लेके सोने लगे उसके ऊपर। ᱟᱨ ᱚᱞ ᱵᱟᱹᱱᱩᱜᱼᱟ ᱵᱟᱭᱵᱮᱞ, ᱚᱱᱟ ᱤᱭᱟᱹ ᱵᱟᱭᱵᱮᱞ ᱵᱚᱦᱚᱜ ᱥᱮᱫ ᱨᱮ ᱫᱚᱦᱚ ᱠᱟᱜ ᱢᱮ ᱥᱮ ᱵᱟᱹᱞᱤᱥ ᱠᱟᱜ ᱢᱮ, ᱚᱞ ᱜᱮ ᱵᱟᱹᱱᱩᱜᱼᱟ᱾ ᱟᱨ ᱮᱠ ᱦᱚᱲ ᱵᱟᱭᱵᱮᱞ ᱫᱚ ᱯᱟᱲᱦᱟᱣ ᱵᱟᱭ ᱯᱟᱲᱦᱟᱣᱟ, ᱤᱭᱟᱹ ᱨᱩᱣᱟᱹᱜ ᱠᱷᱟᱱ ᱪᱚᱭ, ᱫᱮᱱ ᱵᱟᱭᱵᱮᱞ ᱵᱚᱦᱚᱜ ᱟᱭ ᱯᱮ ᱱᱟᱦᱟᱜ, ᱵᱟᱭᱵᱮᱞ᱾ और बहुत ही लोग ऐसा करते हैं। ᱟᱨ ᱚᱱᱟ ᱜᱮ ᱟᱹᱰᱤ ᱰᱷᱮᱨ ᱦᱚᱲ ᱠᱚ ᱯᱟᱹᱛᱭᱟᱹᱣ ᱠᱟᱱᱟ᱾ और बहुत ही लोग ऐसा करते हैं, जब बीमार उमार होता है तो बाइबल को अपना सर पे रखते हैं, तो वो जो चीज तो लिखा ही नहीं गया है बाइबल में। ᱟᱭᱢᱟ ᱦᱚᱲ ᱠᱟᱛᱷᱟ ᱠᱟᱹᱦᱱᱤ ᱪᱮᱫ ᱞᱮᱠᱟ ᱦᱚᱲ ᱛᱮᱫᱚ ᱠᱚ ᱢᱮᱱᱟ, ᱡᱟᱹᱲ ᱠᱟᱛᱷᱟ ᱨᱮᱜᱮ, ᱠᱩᱫᱩᱢ ᱠᱟᱛᱷᱟ ᱨᱮ ᱦᱚᱲ ᱠᱚ ᱯᱟᱹᱛᱭᱟᱹᱣ ᱠᱚ ᱟᱨ ᱫᱷᱚᱨᱚᱢᱟᱜ ᱠᱚ ᱠᱟᱹᱢᱤᱭᱟ᱾ बहुत लोग इस झूठे कहानी को धर्म जैसा बना देते हैं। ᱟᱨ ᱚᱱᱟᱛᱮ ᱤᱥᱚᱨᱟᱜ ᱨᱟᱡᱽ ᱨᱮ ᱢᱚᱰᱷᱟᱣ ᱠᱟᱱᱟ᱾ ᱚᱠᱟ ᱛᱮᱢ ᱪᱟᱞᱟᱜᱼᱟ? ᱮ, ᱤᱥᱚᱨᱟᱜ ᱨᱟᱡᱽ ᱤᱧ ᱢᱚᱰᱷᱟᱣ ᱠᱟᱱᱟ᱾ और उसके द्वारा वो लोग सोचते हैं कि परमेश्वर का राज पर वो लोग चल रहे हैं। ᱵᱟᱝ ᱦᱩᱭᱩᱜᱼᱟ ᱫᱩᱞᱟᱹᱲᱤᱭᱟᱹ᱾ नहीं हो सकता प्यारे। ᱱᱤᱛᱚᱜ ᱜᱮ ᱟᱢ ᱴᱷᱮᱱ ᱥᱚᱢᱚᱭ ᱢᱮᱱᱟᱜᱼᱟ, ᱟᱢᱟᱜ ᱛᱤ ᱨᱮ ᱢᱮᱱᱟᱜᱼᱟ, ᱱᱤᱛ ᱯᱟᱲᱦᱟᱣ ᱢᱮ, ᱱᱤᱛ ᱜᱟᱸᱰᱚᱱ ᱢᱮ, ᱱᱚᱣᱟ ᱨᱮ ᱥᱚᱢᱚᱭ ᱵᱤᱛᱟᱹᱣ ᱢᱮ᱾ प्यारो, आपके पास अभी समय है, आप अभी परमेश्वर का वचन पढ़िए, इस पर मनन कीजिए। ᱡᱩᱫᱤ ᱱᱤᱛᱚᱜ ᱢᱟᱢ ᱵᱟᱜᱫᱟᱣ ᱠᱮᱫ ᱟᱨ ᱵᱟᱢ ᱧᱟᱢᱟ᱾ अभी अगर आप इस समय को गवा देंगे तो आपको नहीं मिलेगा। ᱟᱢ ᱜᱚᱡ ᱠᱟᱛᱮ ᱚᱫᱚᱞ ᱵᱚᱫᱚᱞ ᱨᱮᱭᱟᱜ ᱫᱚ ᱟᱨ ᱟᱹᱛ ᱵᱟᱢ ᱧᱟᱢᱟ᱾ मृत्यु के बाद अदल बदल होने का कोई ही तरीका नहीं है। ᱵᱟᱝ ᱫᱚ ᱩᱱ ᱥᱚᱢᱚᱭ ᱜᱚᱡ ᱠᱟᱛᱮ ᱢᱚᱬᱮ ᱜᱚᱴᱮᱡ ᱚᱱᱛᱮ ᱵᱟᱹᱛᱤᱢ ᱡᱮᱨᱮᱫᱼᱟ, ᱵᱟᱝ ᱫᱚ ᱜᱚᱴᱟ ᱠᱚᱵᱚᱨ ᱵᱮᱲᱦᱟᱭ ᱛᱮᱢ ᱡᱮᱨᱮᱫ ᱟᱹᱪᱩᱨ, ᱠᱚᱭ ᱯᱷᱟᱨᱟᱠ ᱵᱟᱝ ᱯᱟᱲᱟᱜᱼᱟ᱾ मृत्यु के बाद उनके पास अगर दो मोमबत्ती जलाएंगे या पूरा कब्र में मोमबत्ती जलाएंगे, फिर भी कोई फायदा नहीं होगा। ᱵᱟᱝ ᱫᱚ ᱟᱹᱰᱤ ᱢᱚᱡᱮᱢ ᱯᱚᱛᱟᱣ ᱠᱟᱜ, ᱥᱤᱢᱮᱱᱴ ᱠᱟᱜ, ᱪᱮᱫ ᱜᱮ ᱯᱷᱟᱨᱟᱠ ᱵᱟᱝ ᱯᱟᱲᱟᱜᱼᱟ ᱩᱱᱤ ᱦᱚᱲ ᱞᱟᱹᱜᱤᱫ ᱫᱚ, ᱟᱢ ᱞᱟᱹᱜᱤᱫ ᱫᱚ ᱦᱩᱭ ᱫᱟᱲᱮᱭᱟᱜᱼᱟ᱾ उनके लिए शायद आप कब्र में बहुत अच्छा डिजाइन करेंगे या कलर लगाएंगे, फिर भी कोई भी फायदा का काम नहीं होगा। ᱚᱱᱟᱛᱮ ᱢᱤᱫᱴᱮᱡ ᱦᱟᱲᱟᱢ ᱦᱚᱲᱟᱜ ᱠᱟᱛᱷᱟᱧ ᱫᱤᱥᱟᱹᱭᱮᱫᱟ᱾ इसलिए एक बुजुर्ग व्यक्ति का बात मुझे याद आ रहा है। ᱩᱱᱤ ᱫᱚ ᱵᱟᱹᱧ ᱵᱟᱰᱟᱭᱟ ᱪᱮᱫ ᱛᱮ, ᱫᱩᱠ ᱛᱮ ᱥᱮ ᱪᱮᱫ ᱛᱮ ᱨᱚᱲ ᱞᱮᱫᱟ᱾ मुझे मालूम नहीं किस प्रकार का दुख से उन्होंने ऐसा बोला था। ᱟᱹᱰᱤ ᱠᱤᱥᱟᱹᱬ ᱜᱷᱟᱨᱚᱸᱡᱽ ᱜᱮ, ᱦᱚᱯᱚᱱ ᱛᱮ ᱪᱟᱹᱠᱨᱤ ᱠᱟᱱᱟ ᱠᱚ, ᱯᱚᱭᱥᱟ ᱴᱟᱠᱟ ᱠᱤᱥᱟᱹᱬ ᱦᱚᱲ ᱠᱟᱱᱟ ᱠᱚ᱾ ᱟᱨ ᱩᱱᱤ ᱫᱚᱭ ᱢᱮᱱ ᱠᱮᱫᱟ, "ᱤᱧ ᱫᱚᱧ ᱜᱩᱡᱩᱜ ᱠᱷᱟᱡ ᱫᱚ ᱵᱟᱠᱥᱟ ᱫᱚ ᱟᱞᱚᱯᱮ ᱵᱮᱱᱟᱣ ᱟᱹᱧᱟ, ᱤᱧ ᱱᱚᱜᱼᱚ ᱱᱟ ᱤᱭᱟᱹ ᱯᱟᱨᱠᱚᱢᱤᱧ ᱵᱮᱱᱟᱣ ᱡᱚᱝᱟᱱ ᱠᱟᱱᱟ, ᱦᱮᱸ, ᱱᱚᱣᱟ ᱯᱟᱨᱠᱚᱢ ᱨᱮᱜᱮ ᱯᱮ ᱵᱟᱭ ᱠᱟᱹᱧᱟ᱾" बहुत ही धनी घर का व्यक्ति था, उनका बच्चे बहुत ही धनी थे वो भी। तो वो बोले कि जो खटिया मैं बना रहा हूँ, यहीं पे मुझको दफना देना, मुझको कोई बॉक्स या कोई दूसरा ऐसा चीज नहीं चाहिए। ᱟᱢ ᱟᱹᱰᱤ ᱢᱚᱡᱽ ᱵᱟᱠᱥᱟ ᱨᱮ ᱛᱚᱯᱟ ᱠᱷᱟᱡ ᱡᱟᱦᱟᱱ ᱯᱷᱟᱨᱟᱠ ᱫᱚ ᱵᱟᱝ ᱯᱟᱲᱟᱜᱼᱟ, ᱫᱩᱞᱟᱹᱲᱤᱭᱟᱹ᱾ अगर आप उनको एक अच्छा सा बॉक्स में अगर बंद कर देंगे, दफनाएंगे, तो कोई फर्क नहीं पड़ेगा, प्यारा। ᱛᱮᱦᱮᱧ ᱟᱵᱚ ᱡᱤᱣᱮᱫ ᱢᱮᱱᱟᱜ ᱵᱚᱱ ᱤᱥᱚᱨᱟᱜ ᱫᱟᱭᱟ ᱠᱟᱱᱟ᱾ आज आप जिंदा है, परमेश्वर का दया है, कृपा है। ᱛᱮᱦᱮᱧ ᱟᱵᱚᱣᱟᱜ ᱢᱚᱱ ᱵᱚᱱ ᱡᱩᱛ ᱛᱟᱵᱚᱱ ᱢᱟ᱾ आज हम अपने मन को फिराएंगे, ठीक करेंगे। ᱟᱨ ᱚᱱᱟ ᱫᱚ ᱤᱥᱚᱨᱟᱜ ᱠᱟᱛᱷᱟ ᱥᱮᱫ ᱛᱮ᱾ और वो परमेश्वर का वचन के द्वारा। ᱤᱥᱚᱨᱟᱜ ᱠᱟᱛᱷᱟ ᱟᱫᱷᱟᱨ ᱨᱮ ᱟᱵᱚ ᱡᱤᱭᱚᱱ ᱵᱚᱱ ᱵᱤᱛᱟᱹᱣᱟ᱾ परमेश्वर के वचन के आधार में हम अपना जीवन को बिताए। ᱤᱥᱚᱨᱟᱜ ᱠᱟᱛᱷᱟ ᱞᱮᱠᱟ ᱟᱵᱚ ᱵᱚᱱ ᱪᱟᱞᱟᱜᱼᱟ᱾ परमेश्वर के वचन के आधार पर हम चले। ᱡᱟᱦᱟᱸᱭᱟᱜ ᱠᱟᱛᱷᱟ ᱛᱮᱫᱚ ᱵᱟᱝ᱾ किसी दूसरे का बातों पर नहीं। ᱤᱧᱟᱹᱜ ᱠᱟᱛᱷᱟ ᱦᱚᱸ ᱱᱚᱣᱟ ᱠᱷᱚᱱ ᱵᱟᱨᱦᱮ ᱜᱮ ᱠᱷᱟᱱ ᱟᱞᱚᱯᱮ ᱢᱟᱱᱟᱣ ᱵᱟᱲᱟᱣᱟ᱾ मेरा बात भी अगर बाइबल के अनुसार नहीं होगा तो ᱡᱟᱹᱨᱩᱲ ᱵᱟᱹᱱᱩᱜᱼᱟ, ᱱᱚᱣᱟ ᱠᱷᱚᱱ ᱫᱚ ᱤᱧ ᱫᱚ ᱵᱟᱹᱧ ᱢᱟᱨᱟᱝᱟ᱾ इससे बड़ा नहीं हूँ मैं। ᱟᱨ ᱡᱟᱦᱟᱸᱭ ᱠᱟᱱ ᱜᱮᱭᱮ, या कोई भी दूसरा व्यक्ति ᱱᱚᱣᱟ ᱠᱷᱚᱱ ᱫᱚ ᱢᱟᱨᱟᱝ ᱫᱚᱭ ᱵᱟᱝ ᱠᱟᱱᱟ᱾ बाइबल, परमेश्वर का वचन से कोई बड़ा नहीं हो सकता। ᱱᱚᱣᱟ ᱠᱷᱚᱱ ᱡᱩᱫᱤ ᱩᱞᱴᱟᱹᱣ ᱜᱮ ᱠᱷᱟᱱ ᱟᱞᱚᱢ ᱪᱟᱞᱟᱣᱟ᱾ इससे अगर उल्टा है तो आप ना चले। ᱟᱨ ᱚᱱᱟ ᱤᱭᱟᱹᱛᱮᱧ ᱢᱮᱛᱟ ᱵᱚᱱ ᱠᱟᱱᱟ, ᱫᱩᱞᱟᱹᱲᱤᱭᱟᱹ, ᱤᱥᱚᱨᱟᱜ ᱠᱟᱛᱷᱟ ᱯᱟᱲᱦᱟᱣ ᱞᱟᱹᱜᱤᱫ ᱥᱚᱢᱚᱭ ᱩᱰᱩᱠ ᱢᱮ᱾ इसलिए बोल रहा हूँ प्यारो, परमेश्वर का वचन मनन करने के लिए समय बिताएं। ᱱᱚᱣᱟᱧ ᱢᱮᱱᱫᱟ᱾ और ये मैं बोलना चाहूंगा। ᱫᱷᱟᱹᱨᱛᱤ ᱨᱮ ᱚᱱᱟ 30 ᱵᱚᱪᱷᱚᱨ ᱪᱟᱹᱠᱨᱤ ᱞᱟᱹᱜᱤᱫ, धरती में 30 साल का नौकरी करने के लिए, ᱟᱹᱰᱤ ᱩᱛᱟᱹᱨ ᱜᱮᱭᱟᱱ ᱦᱟᱢᱮᱴ ᱞᱟᱹᱜᱤᱫ, बहुत ही ज्ञान हमें लेने के लिए, ᱴᱤᱭᱩᱥᱚᱱ ᱜᱤᱫᱽᱨᱟᱹ ᱵᱚᱱ ᱫᱚᱦᱚ ᱟᱠᱚ ᱠᱟᱱᱟ, ᱯᱟᱲᱦᱟᱣᱮᱫ ᱠᱚ, ᱴᱷᱤᱠ ᱛᱮ ᱢᱟ ᱯᱟᱲᱦᱟᱣ ᱢᱮ, ᱢᱟ ᱥᱮᱛᱟᱜ ᱯᱟᱲᱦᱟᱣ ᱢᱮ, ᱛᱤᱠᱤᱱ ᱯᱟᱲᱦᱟᱣ ᱢᱮ, ᱟᱹᱭᱩᱵ ᱯᱟᱲᱦᱟᱣ ᱢᱮ, ᱟᱨ ᱴᱤᱭᱩᱥᱚᱱ ᱯᱟᱲᱦᱟᱣ ᱢᱮ᱾ ट्यूशन को हम देते हैं बच्चों को, बोलते हैं सुबह को ट्यूशन करो, शाम को ट्यूशन करो, ऐसा हम करते हैं बच्चों को। ᱚᱠᱟᱧ ᱢᱮᱱᱫᱟ, ᱪᱮᱫᱟᱜ ᱱᱚᱣᱟ ᱠᱟᱛᱷᱟ ᱞᱟᱹᱜᱤᱫ ᱫᱚ ᱴᱤᱭᱩᱥᱚᱱ ᱫᱚ ᱵᱟᱵᱚᱱ ᱯᱟᱲᱦᱟᱣ ᱦᱚᱪᱚ ᱠᱚᱣᱟ ᱟᱵᱚᱨᱮᱱ ᱜᱤᱫᱽᱨᱟᱹ? क्यों हम परमेश्वर का वचन सिखाने के लिए हम ट्यूशन नहीं लगाते हैं बच्चों का? ᱱᱚᱣᱟ ᱫᱚ ᱪᱤᱠᱟ ᱦᱟᱱᱟ ᱫᱷᱟᱹᱨᱛᱤ ᱨᱮᱭᱟᱜ ᱠᱷᱚᱡ ᱫᱚ ᱱᱚᱣᱟ ᱫᱚ ᱠᱚᱢᱟᱣ ᱜᱮᱭᱟ? क्या धरती का ज्ञान से बढ़कर है ये? ᱫᱷᱟᱹᱨᱛᱤ ᱨᱮᱭᱟᱜ 30 ᱵᱚᱪᱷᱚᱨ ᱜᱮ ᱞᱟᱹᱴᱩᱣᱟ ᱥᱮ ᱡᱟᱭᱡᱩᱜᱽ ᱡᱤᱭᱚᱱ ᱞᱟᱹᱴᱩᱣᱟ? धरती का 30 साल बड़ा है या अनंत जीवन बड़ा है? ᱟᱢ ᱩᱱᱤ ᱜᱤᱫᱽᱨᱟᱹ ᱛᱟᱭᱚᱢ ᱨᱮ ᱯᱚᱭᱥᱟ ᱵᱟᱢ ᱠᱷᱚᱨᱚᱪ ᱞᱮ, ᱤᱥᱚᱨᱟᱜ ᱠᱟᱛᱷᱟ ᱪᱮᱫ ᱞᱟᱹᱜᱤᱫ, ᱴᱤᱭᱩᱥᱚᱱ ᱞᱟᱹᱜᱤᱫ, ᱟᱨ ᱚᱱᱟ ᱤᱭᱟᱹ ᱛᱮᱜᱮ ᱛᱟᱭᱚᱢ ᱛᱮᱢ ᱢᱮᱱᱫᱟ, "ᱤᱧ ᱨᱮᱱ ᱜᱤᱫᱽᱨᱟᱹ ᱵᱟᱹᱜᱤ ᱟᱹᱫᱤᱧᱟ, ᱠᱟᱛᱷᱟ ᱜᱮ ᱵᱟᱭ ᱟᱸᱡᱚᱢ ᱫᱟ᱾" आपने उनको परमेश्वर का वचन के लिए ट्यूशन नहीं दिया, इसलिए बाद में आप ऐसा बोल सकते हैं कि हाँ, वो मुझको छोड़ के चले गए, मुझको देख नहीं रहे हैं। ᱫᱩᱠ ᱮ ᱤᱢᱟᱹᱧ ᱠᱟᱱᱟ᱾ वो मुझे दुख दे रहा है। ᱵᱟᱹᱲᱤᱡ ᱵᱟᱹᱲᱤᱡ ᱮ ᱠᱟᱹᱢᱤᱭᱮᱫᱟ᱾ खराब खराब काम कर रहा है। ᱠᱩᱢᱵᱽᱲᱩᱭ ᱪᱮᱫ ᱠᱮᱫᱟ᱾ वो चोरी करना सीख गए। ᱰᱟᱠᱟᱛᱤ ᱪᱮᱫ ᱠᱮᱫᱟ᱾ वो डकैत करना सीख गए। ᱦᱚᱞᱟ ᱢᱤᱫᱴᱮᱡ ᱜᱤᱫᱽᱨᱟᱹ ᱠᱚ ᱟᱹᱜᱩ ᱞᱮᱫᱮᱭᱟ᱾ कल एक बच्चे को लाया गया। ᱩᱱᱤ ᱜᱤᱫᱽᱨᱟᱹ ᱢᱮᱱᱫᱟ, "ᱜᱩᱡᱩᱜ ᱞᱮᱠᱟ ᱜᱮ ᱥᱟᱱᱟᱭᱮᱫᱤᱧ ᱠᱟᱱᱟ᱾" वो बोल रहे थे कि मुझे मरने का मन कर रहा है। ᱠᱟᱛᱷᱟ ᱜᱮ ᱵᱟᱭ ᱟᱸᱡᱚᱢ ᱫᱟ᱾ वो बात ही नहीं सुन रहे हैं। ᱨᱟᱸᱜᱟᱜ ᱠᱟᱱᱟ᱾ वो गुस्सा कर रहे हैं। ᱢᱳᱵᱟᱭᱤᱞ ᱨᱮ ᱜᱮᱢ ᱮ ᱠᱷᱮᱞᱟᱭᱮᱫᱟ᱾ मोबाइल में गेम खेल रहे हैं। Free fire game. Free fire game खेल रहे हैं। ᱟᱨ ᱥᱚᱨᱴᱥ ᱠᱚ ᱧᱮᱞ ᱫᱟ᱾ शॉर्ट्स देख रहे हैं। ᱟᱨ ᱨᱟᱸᱜᱟᱜ ᱠᱟᱱᱟᱭ᱾ और उनको गुस्सा आ रहा है। ᱟᱨ ᱵᱤᱜᱲᱟᱣ ᱠᱟᱱᱟᱭ᱾ वो बिगड़ चुके हैं। ᱟᱫᱚ ᱱᱚᱰᱮ ᱴᱤᱭᱩᱥᱚᱱ ᱞᱟᱹᱜᱤᱫ ᱠᱚ इसलिए यहाँ ट्यूशन के लिए लाए थे। ᱟᱫᱚ ᱱᱚᱰᱮ ᱯᱷᱨᱤ ᱴᱤᱭᱩᱥᱚᱱ᱾ यहाँ पे तो फ्री ट्यूशन है। ᱯᱚᱭᱥᱟ ᱮᱢ ᱠᱟᱛᱮ ᱴᱤᱭᱩᱥᱚᱱ ᱦᱚᱪᱚ ᱠᱚᱯᱮ᱾ पैसा दे के आप ट्यूशन करवाइए। ᱩᱱᱤ ᱜᱤᱫᱽᱨᱟᱹ ᱵᱮᱱᱟᱣ ᱛᱟᱢᱟ᱾ वो बच्चा बनेगा। ᱫᱷᱟᱹᱨᱛᱤ ᱞᱟᱹᱜᱤᱫ ᱯᱚᱭᱥᱟᱢ ᱠᱷᱚᱨᱚᱪ ᱫᱟ᱾ धरती के लिए आप पैसा खर्च कर रहे हैं। 30 ᱵᱚᱪᱷᱚᱨ ᱞᱟᱹᱜᱤᱫ ᱯᱚᱭᱥᱟᱢ ᱠᱷᱚᱨᱚᱪ ᱫᱟ᱾ 30 साल के लिए आप पैसा खर्च कर रहे हैं। ᱤᱥᱚᱨᱟᱜ ᱠᱟᱛᱷᱟ ᱞᱟᱹᱜᱤᱫ ᱦᱚᱸ ᱯᱚᱭᱥᱟ ᱠᱷᱚᱨᱚᱪ ᱨᱮᱭᱟᱜ ᱡᱟᱹᱨᱩᱲ ᱢᱮᱱᱟᱜᱼᱟ᱾ और परमेश्वर के वचन के लिए भी आपको पैसा खर्च करने का जरूरत है। ᱟᱢᱨᱮᱱ ᱜᱤᱫᱽᱨᱟᱹ ᱞᱟᱹᱜᱤᱫ᱾ आपके बच्चे के लिए। ᱦᱟᱞᱮᱞᱩᱭᱟ᱾ हालेलुया। ᱠᱟᱹᱴᱤᱡ ᱠᱷᱚᱡ ᱜᱮ ᱜᱤᱫᱽᱨᱟᱹᱣᱟᱜ ᱤᱭᱟᱹ ᱡᱤᱭᱚᱱ ᱨᱮ ᱥᱚᱭᱛᱟᱱ ᱠᱟᱹᱢᱤ ᱮᱦᱚᱵ ᱮᱫᱟ᱾ ᱛᱤᱱᱨᱮ ᱩᱱᱤ ᱜᱤᱫᱽᱨᱟᱹ ᱵᱩᱡᱷᱟᱹᱣ ᱮ ᱮᱦᱚᱵ ᱠᱮᱫᱟ, ᱨᱚᱲ ᱮ ᱮᱦᱚᱵ ᱠᱮᱫᱟ, ᱠᱟᱹᱢᱤ, ᱫᱟᱬᱟ ᱵᱟᱲᱟᱭ, ᱪᱮᱪᱮᱫ ᱮ ᱮᱦᱚᱵ ᱠᱮᱫᱟ, ᱡᱟᱦᱟᱱᱟᱜ ᱵᱩᱡᱷᱟᱹᱣ ᱫᱟᱲᱮᱭᱟᱜ ᱠᱟᱱᱟ, ᱟᱸᱡᱚᱢ ᱫᱟᱲᱮᱭᱟᱜ ᱠᱟᱱᱟ, ᱩᱱᱤ ᱜᱤᱫᱽᱨᱟᱹ ᱴᱷᱮᱱ ᱠᱷᱚᱱ ᱥᱚᱭᱛᱟᱱ ᱠᱟᱹᱢᱤ ᱮᱦᱚᱵ ᱠᱮᱫᱟ᱾ जब भी बच्चा बड़ा होते जाएगा, वो उसका ज्ञान होगा, तब से ही शैतान उनके पीछे पड़ जाएगा, उनको सिखाएगा अपने चीजों को।